ᱵᱟᱧᱪᱟᱣᱟ᱾ ᱡᱮᱭᱥᱮ ᱥᱚᱠᱛᱚ ᱦᱟᱺᱰᱤ ᱯᱟᱹᱨᱣᱟᱹᱢ ᱧᱩᱭᱟ, ᱜᱚᱜᱚᱡᱼᱟ᱾ ᱥᱚᱠᱛᱚᱢ ᱵᱩᱞᱩᱜᱼᱟ, ᱜᱚᱜᱚᱡᱼᱟ᱾ ᱥᱚᱠᱛᱚ ᱟᱸᱫᱷᱟ ᱯᱟᱹᱛᱭᱟᱹᱣ, ᱰᱟᱹᱱ ᱧᱩᱛᱩᱢ ᱛᱮᱢ ᱜᱚᱯᱚᱡᱼᱟ, ᱜᱚᱜᱚᱡᱼᱟ᱾ ᱟᱨ ᱟᱵᱚᱨᱮᱱ ᱦᱚᱲ ᱫᱚ ᱱᱚᱰᱮ ᱜᱮ ᱦᱩᱱᱟᱹᱝ ᱯᱷᱩᱴᱵᱚᱞ ᱢᱮᱪ ᱦᱩᱭᱩᱜᱼᱟ, ᱯᱟᱛᱟ ᱦᱩᱭᱩᱜᱼᱟ, ᱡᱟᱛᱨᱟ ᱦᱩᱭᱩᱜᱼᱟ, ᱰᱨᱟᱢᱟ ᱦᱩᱭᱩᱜᱼᱟ, ᱤᱱᱟᱹ ᱠᱷᱟᱱ ᱥᱚᱠᱛᱚ ᱠᱚ ᱡᱟᱣᱨᱟᱜᱼᱟ, ᱟᱹᱰᱤ ᱥᱚᱠᱛᱚ, ᱴᱟᱺᱰᱤ ᱨᱮ ᱵᱟᱠᱚ ᱥᱟᱦᱚᱵᱼᱟ᱾ ᱞᱮᱠᱤᱱ ᱡᱩᱫᱤ ᱟᱵᱚᱣᱟᱜ ᱦᱟᱥᱟ ᱵᱟᱧᱪᱟᱣ ᱞᱟᱹᱜᱤᱫ, ᱵᱷᱟᱥᱟ ᱵᱟᱧᱪᱟᱣ ᱞᱟᱹᱜᱤᱫ, ᱡᱟᱹᱛᱤ ᱵᱟᱧᱪᱟᱣ, ᱫᱷᱚᱨᱚᱢ ᱵᱟᱧᱪᱟᱣ, ᱤᱡᱽᱡᱚᱛ ᱵᱟᱧᱪᱟᱣ, ᱱᱚᱠᱨᱤ ᱵᱟᱧᱪᱟᱣ, ᱪᱟᱥᱵᱟᱥ ᱠᱚ ᱵᱟᱧᱪᱟᱣ, ᱚᱱᱟ ᱞᱟᱹᱜᱤᱫ ᱫᱚᱢ ᱦᱚᱦᱚ ᱟᱠᱚ ᱨᱮᱦᱚᱸ ᱨᱟᱹᱥᱠᱟᱹ ᱜᱚᱨᱚᱡᱽ ᱟᱵᱚᱨᱮᱱ ᱦᱚᱲᱟᱜ ᱩᱱᱟᱹᱜ ᱫᱚ ᱵᱟᱹᱱᱩᱜᱼᱟ᱾ ᱟᱵᱚᱨᱮᱱ ᱜᱤᱫᱽᱨᱟᱹ ᱱᱤᱛ ᱫᱚ ᱟᱹᱰᱤ ᱜᱟᱱ ᱠᱚ ᱚᱞ ᱯᱟᱲᱦᱟᱣ ᱮᱱᱟ, ᱞᱮᱠᱤᱱ ᱱᱚᱠᱨᱤ ᱵᱟᱠᱚ ᱧᱟᱢᱮᱜᱼᱟ᱾ ᱚᱱᱟ ᱞᱟᱹᱜᱤᱫ ᱦᱚᱸ ᱟᱵᱚᱣᱟᱜ ᱟᱹᱛᱩ ᱫᱤᱥᱚᱢ ᱨᱮ ᱜᱟᱞᱢᱟᱨᱟᱣ ᱵᱟᱭ ᱦᱩᱭᱩᱜ ᱠᱟᱱᱟ᱾ ᱛᱚ ᱡᱩᱫᱤ ᱦᱟᱥᱟ ᱵᱚ ᱨᱮᱡ ᱪᱟᱵᱟ ᱚᱪᱚᱜᱼᱟ, ᱱᱚᱠᱨᱤ ᱠᱚ ᱨᱮᱡ ᱪᱟᱵᱟ ᱵᱚᱣᱟ, ᱟᱵᱚᱨᱮᱱ ᱢᱚᱦᱤᱞᱟ ᱠᱚᱣᱟᱜ ᱢᱟᱹᱱ ᱥᱚᱢᱢᱟᱱ ᱠᱚ ᱨᱮᱡ ᱵᱚᱣᱟ, ᱤᱱᱟᱹ ᱠᱷᱟᱱ ᱟᱵᱚ ᱫᱚᱵᱚ ᱟᱫᱚᱜ ᱜᱮᱭᱟ, ᱜᱩᱡᱩᱜ ᱜᱮᱭᱟ᱾ ᱟᱫᱚ ᱵᱟᱝ ᱦᱤᱡᱩᱜ ᱠᱟᱱ ᱛᱤᱧᱟᱹ᱾ ᱵᱷᱟᱨᱚᱛ ᱫᱤᱥᱚᱢ ᱨᱮ ᱜᱚᱴᱟ ᱧᱮᱞᱚᱜ ᱠᱟᱱᱟ᱾ ᱟᱵᱚ ᱟᱹᱫᱤᱵᱟᱹᱥᱤ ᱪᱮ ᱥᱟᱱᱛᱟᱲ, ᱵᱟᱝᱜᱟᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱟᱹᱰᱤ ᱥᱟᱸᱜᱮ ᱦᱚᱲ, ᱞᱮᱠᱤᱱ ᱱᱤᱛ ᱦᱟᱹᱵᱤᱡ ᱟᱵᱚ ᱡᱩᱢᱤᱫᱚᱜ ᱨᱮᱭᱟᱜ ᱜᱟᱞᱢᱟᱨᱟᱣ ᱥᱚᱢᱟᱡᱽ ᱨᱮ ᱵᱟᱭ ᱦᱩᱭ ᱟᱠᱟᱱᱟ᱾ ᱟᱵᱚ ᱥᱚᱢᱟᱡᱽ ᱨᱮ ᱥᱩᱫᱷᱟᱹᱨ ᱨᱮᱭᱟᱜ ᱜᱟᱞᱢᱟᱨᱟᱣ, ᱵᱟᱹᱲᱤᱡᱟᱜ ᱠᱚ ᱵᱟᱹᱜᱤ ᱠᱟᱛᱮ ᱵᱮᱥᱟᱜ ᱟᱯᱱᱟᱨ ᱨᱮᱭᱟᱜ ᱜᱟᱞᱢᱟᱨᱟᱣ, ᱱᱮᱭᱟᱭ ᱟᱨ ᱚᱱᱱᱭᱟᱭ ᱛᱟᱞᱟᱨᱮ ᱥᱟᱞᱟ ᱵᱮᱴᱷᱟᱣ ᱨᱮᱭᱟᱜ ᱜᱟᱞᱢᱟᱨᱟᱣ, ᱧᱩᱛ ᱠᱷᱚᱱ ᱢᱟᱨᱥᱟᱞ ᱥᱮᱫ ᱥᱮᱱᱚᱜ ᱨᱮᱭᱟᱜ ᱜᱟᱞᱢᱟᱨᱟᱣ᱾ ᱱᱚᱣᱟ ᱵᱷᱟᱨᱚᱛ ᱫᱤᱥᱚᱢ ᱟᱵᱚᱣᱟᱜ ᱡᱟᱦᱟᱸ ᱜᱮ ᱦᱟᱥᱟ ᱵᱷᱟᱥᱟ ᱡᱟᱹᱛᱤ ᱫᱷᱚᱨᱚᱢ ᱢᱟᱹᱱ ᱥᱚᱱᱢᱟᱱ ᱤᱡᱽᱡᱚᱛ ᱢᱮᱱᱟᱜᱼᱟ, ᱱᱚᱣᱟ ᱠᱚᱫᱚ ᱵᱚ ᱟᱫ ᱪᱟᱵᱟᱭᱟ᱾ ᱫᱤᱠᱩ ᱯᱩᱥᱤ ᱱᱚᱣᱟ ᱠᱚᱠᱚ ᱨᱮᱡ ᱪᱟᱵᱟ ᱵᱚᱣᱟ᱾ ᱟᱫᱚ ᱤᱧ ᱫᱚ ᱛᱮᱦᱮᱧ ᱱᱚᱣᱟ ᱜᱟᱞᱢᱟᱨᱟᱣ ᱜᱮ ᱟᱯᱮ ᱞᱟᱹᱭ ᱞᱟᱹᱜᱤᱫ ᱤᱧ ᱦᱮᱡ ᱟᱠᱟᱱᱟ᱾ ᱪᱮᱫᱟᱜ ᱡᱮ ᱵᱷᱟᱨᱚᱛ ᱨᱮᱭᱟᱜ ᱱᱚᱜᱼᱚᱭ ᱟᱹᱰᱤᱜᱟᱱ ᱨᱟᱡᱽ ᱨᱮ ᱟᱵᱚ ᱞᱟᱠᱷ ᱞᱟᱠᱷ ᱦᱚᱲ ᱢᱮᱱᱟᱜ ᱵᱚᱣᱟ, ᱞᱮᱠᱤᱱ ᱡᱩᱢᱤᱫ ᱵᱟᱹᱱᱩᱜ ᱵᱚᱛᱮ ᱜᱚᱴᱟ ᱜᱮᱠᱚ ᱯᱚᱥᱲᱟᱭᱮᱫ ᱵᱚᱣᱟ, ᱜᱚᱴᱟ ᱜᱮᱠᱚ ᱨᱮᱡᱮᱫ ᱵᱚᱣᱟ᱾ ᱦᱚᱞᱟ ᱫᱚᱠᱠᱷᱤᱱ ᱫᱤᱱᱟᱡᱽᱯᱩᱨ ᱞᱤᱧ ᱥᱮᱱ ᱞᱮᱱᱟ, ᱚᱱᱛᱮ ᱨᱮ ᱟᱵᱚᱨᱮᱱ ᱟᱹᱫᱤᱵᱟᱹᱥᱤ ᱥᱟᱱᱛᱟᱲ ᱠᱚᱣᱟᱜ ᱦᱟᱥᱟ ᱯᱩᱨᱟᱹ ᱠᱚ ᱨᱮᱡ ᱟᱠᱟᱫ ᱠᱚᱣᱟ᱾ ᱱᱚᱛᱮ ᱦᱚᱸᱠᱚ ᱨᱮᱡ ᱯᱮᱭᱟ, ᱜᱚᱴᱟ ᱵᱷᱟᱨᱚᱛ ᱠᱚ ᱨᱮᱡ ᱵᱚ ᱠᱟᱱᱟ᱾ ᱚᱱᱟ ᱨᱮᱭᱟᱜ ᱢᱤᱫ ᱵᱟᱨ ᱩᱫᱟᱦᱚᱨᱚᱱ ᱟᱯᱮᱧ ᱮᱢᱟ ᱯᱮᱭᱟ ᱵᱩᱡᱷᱟᱹᱜ ᱞᱟᱹᱜᱤᱫ᱾ ᱟᱥᱟᱢ ᱪᱟ ᱵᱟᱜᱟᱱ ᱨᱮ ᱟᱹᱰᱤ ᱥᱟᱸᱜᱮ ᱥᱟᱱᱛᱟᱲ, ᱢᱩᱸᱰᱟᱹ, ᱩᱨᱟᱸᱣ, ᱵᱷᱩᱢᱤᱡ ᱟᱹᱫᱤᱵᱟᱹᱥᱤ ᱢᱮᱱᱟᱜ ᱠᱚᱣᱟ, 90 ᱞᱟᱠᱷ ᱜᱟᱱ᱾ ᱟᱪᱪᱷᱟ, ᱟᱯᱮ ᱫᱩᱲᱩᱵ ᱠᱟᱛᱮ ᱟᱸᱡᱚᱢ ᱯᱮ ᱜᱟᱞᱢᱟᱨᱟᱣ᱾ ᱪᱮᱭᱟᱨ ᱣᱟᱞᱟ ᱥᱟᱭᱤᱰᱚᱜ ᱯᱮᱥᱮ, ᱪᱮᱭᱟᱨ ᱠᱟᱛᱮ ᱥᱟᱭᱤᱰᱚᱜ ᱯᱮ, ᱤᱱᱟᱹᱠᱷᱟᱱ ᱚᱱᱟ ᱩᱢᱩᱞ ᱨᱮ ᱦᱚᱲ ᱫᱩᱲᱩᱵ ᱠᱟᱛᱮ ᱠᱚ ᱟᱸᱡᱚᱢᱟ᱾ ᱟᱯᱮ ᱪᱮᱭᱟᱨ ᱫᱚ ᱱᱚᱛᱮ ᱩᱛᱟᱹᱨ ᱦᱤᱡᱩᱜ ᱯᱮᱥᱮ᱾ ᱢᱟ ᱛᱟᱵᱚ ᱵᱷᱚᱞᱚᱱᱴᱤᱭᱟᱨ ᱠᱚ, ᱱᱚᱣᱟ ᱠᱚ ᱧᱮᱞ ᱯᱮ, ᱵᱟᱠᱷᱟᱱ ᱛᱟᱞᱟ ᱛᱟᱞᱟ ᱨᱮᱯᱮ ᱵᱨᱮᱠᱤᱝ ᱠᱷᱟᱱ ᱤᱧ ᱦᱚᱧ ᱟᱫ ᱞᱮᱯᱲᱟᱭᱟ ᱜᱟᱹᱰᱤ ᱚᱠᱟ ᱥᱮᱫ ᱥᱮᱱᱚᱜ ᱠᱟᱱᱟ᱾ ᱟᱨᱦᱚᱸ ᱪᱮᱭᱟᱨ ᱣᱟᱞᱟ ᱚᱸᱰᱮ ᱜᱮᱯᱮ ᱫᱩᱲᱩᱵ ᱮᱱ ᱫᱚ, ᱱᱚᱛᱮᱜ ᱯᱮᱥᱮ᱾ ᱩᱢᱩᱞᱚᱜᱼᱟ ᱱᱟᱦᱟᱜ ᱦᱚᱲ, ᱚᱱᱛᱮ ᱫᱩᱲᱩᱵ ᱥᱟᱱᱟ ᱠᱚᱣᱟ᱾ ᱦᱳᱭ, ᱴᱷᱤᱠ ᱜᱮᱭᱟ, ᱴᱷᱤᱠ ᱜᱮᱭᱟ, ᱚᱸᱰᱮ ᱜᱮ, ᱚᱸᱰᱮ ᱜᱮ᱾ ᱟᱥᱟᱢ ᱨᱮᱭᱟᱜ ᱪᱟ ᱵᱟᱜᱟᱱ ᱨᱮ 90 ᱞᱟᱠᱷ ᱜᱟᱱ ᱟᱹᱫᱤᱵᱟᱹᱥᱤ ᱥᱟᱱᱛᱟᱲ, ᱢᱩᱸᱰᱟᱹ, ᱩᱨᱟᱸᱣ, ᱵᱷᱩᱢᱤᱡ ᱢᱮᱱᱟᱜ ᱠᱚᱣᱟ᱾ ᱩᱱᱠᱩ ᱫᱚ ᱱᱤᱛ ᱦᱟᱹᱵᱤᱡ ᱡᱟᱹᱛᱤ ᱡᱩᱲᱩ ᱵᱟᱠᱚ ᱧᱟᱢ ᱟᱠᱟᱫᱼᱟ᱾ ᱡᱟᱹᱛᱤ ᱡᱩᱲᱩ ᱢᱟᱱᱮ ST, schedule tribe, ᱚᱱᱩᱥᱩᱪᱤᱛ ᱡᱚᱱᱚᱡᱟᱛᱤ ᱨᱮᱭᱟᱜ ᱫᱚᱨᱡᱟ᱾ ᱟᱫᱚ ST ᱡᱩᱲᱩ ᱵᱟᱝᱜᱟᱞ ᱨᱮᱫᱚ ᱯᱮ ᱧᱟᱢ ᱟᱠᱟᱫᱼᱟ ᱥᱟᱱᱛᱟᱲ ᱠᱚ, ᱟᱥᱟᱢ ᱨᱮ ᱵᱟᱠᱚ ᱧᱟᱢ ᱟᱠᱟᱫᱼᱟ᱾ ST ᱵᱟᱠᱚ ᱧᱟᱢ ᱟᱠᱟᱫ ᱠᱷᱟᱱ ᱩᱱᱠᱩ ᱫᱚ ᱚᱞᱚᱜ ᱯᱟᱲᱦᱟᱜ ᱵᱟᱠᱚ ᱫᱟᱲᱮᱭᱟᱜᱼᱟ᱾ ᱥᱠᱩᱞ ᱠᱚᱞᱮᱡᱽ ᱨᱮᱢ ᱵᱷᱚᱨᱛᱤᱜᱼᱟ, ᱯᱷᱤᱥ ᱞᱟᱜᱟᱜᱼᱟ᱾ ᱤᱞᱮᱠᱥᱚᱱ ᱨᱮ ᱵᱟᱠᱚ ᱛᱤᱸᱜᱩ ᱫᱟᱲᱮᱭᱟᱜᱼᱟ, ᱱᱚᱠᱨᱤ ᱵᱟᱠᱚ ᱧᱟᱢ ᱫᱟᱲᱮᱭᱟᱜᱼᱟ, ᱦᱟᱥᱟ ᱨᱮᱱ ᱢᱟᱹᱞᱤᱠ ᱵᱟᱠᱚ ᱵᱮᱱᱟᱣ ᱫᱟᱲᱮᱭᱟᱜᱼᱟ᱾ ᱟᱫᱚ ᱟᱥᱟᱢ ᱨᱮᱱ ᱟᱹᱫᱤᱵᱟᱹᱥᱤ ᱫᱚ ᱱᱤᱛ 150 ᱥᱟᱞ ᱦᱩᱭᱮᱱᱟ᱾ ᱱᱚᱣᱟ ᱡᱷᱟᱲᱠᱷᱚᱸᱰ ᱥᱮᱫ ᱠᱷᱚᱡ, ᱫᱩᱢᱠᱟᱹ ᱥᱮᱫ ᱠᱷᱚᱡ ᱤᱝᱨᱮᱡᱽ ᱥᱚᱢᱚᱭ ᱨᱮᱠᱚ ᱤᱫᱤ ᱞᱮᱫ ᱠᱚᱣᱟ ᱪᱟ ᱵᱟᱜᱟᱱ ᱨᱮ᱾ ᱱᱤᱛ ᱫᱚ ᱩᱱᱠᱩ ᱫᱚ ᱟᱥᱟᱢ ᱥᱚᱨᱠᱟᱨ, ᱱᱟ ᱟᱥᱟᱢᱤ ᱢᱟᱱᱟᱣᱮᱫ ᱠᱚᱣᱟᱭ, ᱱᱟ ᱟᱹᱫᱤᱵᱟᱹᱥᱤ ᱢᱟᱱᱟᱣᱮᱫ ᱠᱚᱣᱟᱭ, ᱱᱟ ᱮᱥᱴᱤ ᱢᱟᱱᱟᱣᱮᱫ ᱠᱚᱣᱟᱭ, ᱧᱩᱛᱩᱢ ᱟᱠᱟᱫ ᱠᱚᱣᱟᱭ ᱪᱟ ᱡᱚᱱᱚᱡᱟᱛᱤ᱾ ᱟᱫᱚ 24 ᱱᱚᱵᱷᱮᱢᱵᱚᱨ 2007 ᱥᱟᱞ ᱨᱮ ᱟᱥᱟᱢ ᱨᱮᱭᱟᱜ ᱨᱟᱡᱽᱫᱷᱟᱱᱤ ᱜᱩᱣᱟᱦᱟᱴᱤ ᱨᱮᱠᱚ ᱥᱮᱱ ᱡᱟᱣᱨᱟ ᱞᱮᱱᱟ 10,000 ᱜᱟᱱ, ᱡᱮ ᱟᱞᱮ ᱟᱹᱫᱤᱵᱟᱹᱥᱤ, ᱥᱟᱱᱛᱟᱲ, ᱢᱩᱸᱰᱟᱹ, ᱩᱨᱟᱝ, ᱵᱷᱩᱢᱤᱡᱽ, ᱟᱞᱮ ᱦᱚᱸ ᱮᱥᱴᱤ ᱨᱮᱭᱟᱜ ᱫᱚᱨᱡᱟ, ᱚᱱᱩᱥᱩᱪᱤᱛ ᱡᱚᱱᱚᱡᱟᱛᱤ ᱨᱮᱭᱟᱜ ᱫᱚᱨᱡᱟ ᱮᱢᱟ ᱞᱮᱯᱮ᱾ ᱛᱚ ᱟᱥᱟᱢ ᱨᱤᱱ ᱦᱚᱲ ᱱᱩᱠᱩ ᱱᱩᱱᱟᱹᱜ ᱠᱚ ᱫᱟᱞ ᱠᱮᱫ ᱠᱚᱣᱟ, ᱴᱷᱩ ᱠᱮᱫ ᱠᱚᱣᱟ ᱠᱚ, ᱜᱚᱡ ᱠᱮᱫ ᱠᱚᱣᱟ, ᱟᱨ ᱵᱨᱚᱦᱢᱚᱯᱩᱛᱨᱚ ᱜᱟᱰᱟ ᱨᱮᱠᱚ ᱪᱟᱯᱟᱫ ᱠᱟᱫ ᱠᱮᱫ ᱠᱚᱣᱟ᱾ ᱟᱨ ᱟᱠᱚ ᱛᱟᱞᱟ ᱠᱷᱚᱱ ᱢᱤᱫᱴᱟᱝ ᱟᱹᱫᱤᱵᱟᱹᱥᱤ ᱠᱩᱲᱤ, ᱧᱩᱛᱩᱢ ᱞᱚᱠᱥᱢᱤ ᱩᱨᱟᱣ, ᱩᱱᱤ ᱫᱚᱠᱚ ᱞᱟᱢᱴᱟ ᱠᱮᱫᱮᱭᱟ ᱟᱨ ᱜᱚᱴᱟ ᱵᱟᱡᱟᱨ ᱠᱚ ᱟᱥᱮᱱ ᱠᱮᱫᱮᱭᱟ᱾ ᱱᱚᱣᱟ ᱫᱮᱠᱷᱟᱣ ᱞᱟᱹᱜᱤᱫ ᱡᱮ ᱟᱯᱮ ᱟᱹᱫᱤᱵᱟᱹᱥᱤ ᱡᱩᱲᱩ ᱯᱮ ᱧᱟᱢ ᱠᱟᱱᱟ, ᱱᱚᱜᱼᱚᱭ ᱞᱟᱢᱴᱟ ᱡᱩᱲᱩ, ᱱᱚᱜᱼᱚᱭ ᱜᱩᱞᱤ ᱵᱟᱹᱨᱩᱫ ᱴᱷᱮᱸᱜᱟ ᱡᱩᱲᱩ, ᱜᱚᱡ ᱡᱩᱲᱩ᱾ ᱟᱨ ᱛᱤᱥ ᱦᱚᱸ ᱱᱚᱰᱮ ᱟᱯᱮ ᱱᱚᱣᱟ ᱟᱹᱫᱤᱵᱟᱹᱥᱤ ᱮᱥᱴᱤ ᱡᱩᱲᱩ ᱞᱟᱹᱜᱤᱫ ᱟᱞᱚᱯᱮ ᱠᱚᱠᱚᱭᱟ᱾ ᱛᱚ ᱵᱚᱛᱚᱨ ᱦᱚᱪᱚ ᱠᱮᱫ ᱠᱚᱣᱟ ᱠᱚ᱾ ᱟᱨ ᱡᱟᱣᱜᱮ ᱟᱥᱟᱢ ᱨᱮᱫᱚ ᱟᱹᱫᱤᱵᱟᱹᱥᱤ ᱠᱚ ᱜᱚᱡᱮᱫ ᱠᱚᱣᱟ, ᱨᱮᱡᱮᱫ ᱠᱚᱣᱟ, ᱚᱲᱟᱜ ᱠᱚ ᱡᱮᱨᱮᱫᱮᱜᱼᱟ ᱟᱨ ᱚᱛ ᱦᱟᱥᱟ ᱠᱷᱚᱡ ᱠᱚ ᱞᱟᱜᱟᱭᱮᱫ ᱠᱚᱣᱟ᱾ ᱛᱚ 90 ᱞᱟᱠᱷ ᱟᱹᱫᱤᱵᱟᱹᱥᱤ ᱢᱮᱱᱟᱜ ᱠᱚᱣᱟ, ᱢᱮᱱᱠᱷᱟᱱ ᱡᱩᱢᱤᱫ ᱵᱟᱹᱱᱩᱜ ᱠᱚᱣᱟ, ᱵᱩᱡᱷᱟᱹᱣ ᱵᱟᱹᱱᱩᱜᱼᱟ᱾ ᱵᱷᱳᱴ ᱦᱤᱡᱩᱜ ᱠᱷᱟᱱ ᱡᱮᱛᱮ ᱟᱹᱫᱤᱵᱟᱹᱥᱤ ᱟᱥᱟᱢ ᱨᱮ ᱦᱟᱺᱰᱤ, ᱯᱟᱹᱨᱣᱟᱹ, ᱪᱟᱠᱷᱱᱟ, ᱴᱟᱠᱟ ᱯᱩᱭᱥᱟᱹ, ᱰᱟᱝᱨᱟ ᱡᱤᱞ, ᱥᱩᱠᱨᱤ ᱡᱤᱞ ᱛᱮ ᱵᱷᱳᱴ ᱠᱚ ᱟᱹᱠᱷᱨᱤᱧᱟ᱾ ᱵᱷᱳᱴ ᱫᱚᱠᱚ ᱟᱹᱠᱷᱨᱤᱧᱮᱜᱼᱟ᱾ ᱵᱷᱳᱴ ᱮᱢᱚᱜ ᱡᱚᱦᱚᱜ ᱫᱚ ᱵᱟᱠᱚ ᱠᱚᱠᱚᱭ ᱠᱟᱱᱟ ᱪᱮ ᱟᱢᱟᱫᱮᱨᱠᱮ ᱮᱥᱴᱤ ᱫᱟᱣ, ᱱᱟᱭᱞᱮ ᱟᱢᱨᱟ ᱵᱷᱳᱴ ᱫᱤᱵᱚ ᱱᱟᱭ᱾ ᱩᱱ ᱡᱚᱦᱚᱜ ᱫᱚᱠᱚ ᱢᱮᱱᱟ ᱟᱢᱟᱫᱮᱨᱠᱮ ᱦᱟᱺᱰᱤᱭᱟ ᱫᱟᱣ, ᱢᱚᱫ ᱫᱟᱣ᱾ ᱛᱚ ᱦᱟᱺᱰᱤᱭᱟ ᱢᱚᱫ ᱫᱚᱠᱚ ᱦᱟᱛᱟᱣᱮᱜᱼᱟ, ᱮᱥᱴᱤ ᱡᱩᱲᱩ ᱫᱚ ᱵᱟᱠᱚ ᱠᱚᱠᱚᱭ ᱠᱟᱱᱟ᱾ ᱛᱚ ᱟᱹᱫᱤᱵᱟᱹᱥᱤ ᱱᱚᱜᱼᱚᱭ ᱱᱚᱝᱠᱟ ᱩᱱᱟᱹᱜ ᱥᱟᱸᱜᱮ ᱦᱚᱲ ᱢᱮᱱᱟᱜ ᱠᱚᱣᱟ, ᱢᱮᱱᱠᱷᱟᱱ ᱩᱱᱠᱩ ᱫᱚ ᱱᱤᱛ ᱦᱟᱹᱵᱤᱡ ᱡᱟᱹᱛᱤ ᱡᱩᱲᱩ ᱵᱟᱠᱚ ᱧᱟᱢ ᱟᱠᱟᱫᱟ᱾ ᱱᱚᱝᱠᱟ ᱜᱮ ᱡᱷᱟᱲᱠᱷᱚᱸᱰ ᱫᱤᱥᱚᱢ ᱵᱮᱱᱟᱣ ᱮᱱᱟ, ᱡᱮᱭᱥᱮ ᱱᱚᱣᱟ ᱵᱟᱝᱜᱟᱞ ᱫᱤᱥᱚᱢ, ᱵᱟᱝᱜᱟᱞ ᱨᱟᱡᱽ, ᱟᱥᱟᱢ, ᱵᱤᱦᱟᱨ, ᱩᱲᱤᱥᱥᱟ, ᱡᱷᱟᱲᱠᱷᱚᱸᱰ ᱦᱚᱸ ᱵᱮᱱᱟᱣ ᱮᱱᱟ᱾ ᱵᱤᱨᱥᱟᱹ ᱢᱩᱱᱰᱟᱹ ᱡᱚᱱᱚᱢ ᱫᱤᱱ 15 ᱱᱚᱵᱷᱮᱢᱵᱚᱨ 2000 ᱥᱟᱞ ᱨᱮ᱾ ᱛᱮᱦᱮᱧ ᱡᱷᱟᱲᱠᱷᱚᱸᱰ ᱵᱮᱱᱟᱣ ᱠᱟᱛᱮ 21 ᱥᱟᱞ ᱯᱟᱨᱚᱢᱮᱱᱟ᱾ ᱚᱱᱟ ᱡᱷᱟᱲᱠᱷᱚᱸᱰ ᱨᱮ ᱟᱹᱫᱤᱵᱟᱹᱥᱤ ᱟᱨ ᱟᱹᱫᱤᱵᱟᱹᱥᱤ ᱛᱟᱞᱟᱨᱮ ᱥᱟᱱᱛᱟᱲ ᱜᱮᱠᱚ ᱰᱷᱮᱨᱟ᱾ ᱥᱟᱱᱛᱟᱲ ᱜᱮ ᱢᱩᱠᱷᱭᱚᱢᱚᱱᱛᱨᱤ ᱡᱮᱮᱢᱮᱢ ᱨᱤᱱᱤᱡ ᱦᱮᱢᱟᱱᱛ ᱥᱚᱨᱮᱱ, ᱥᱟᱱᱛᱟᱲ ᱜᱮ ᱵᱤᱨᱳᱫᱷᱤ ᱫᱚᱞ ᱱᱮᱛᱟ ᱵᱤᱡᱮᱯᱤ ᱨᱤᱱᱤᱡ ᱵᱟᱵᱩᱞᱟᱞ ᱢᱟᱨᱟᱱᱰᱤ, ᱟᱨ 2 ᱪᱟᱸᱫᱚ ᱢᱟᱲᱟᱝ ᱦᱟᱹᱵᱤᱡ ᱥᱟᱱᱛᱟᱲ ᱜᱮ ᱨᱟᱡᱽᱡᱚᱯᱟᱞ ᱫᱨᱚᱯᱚᱫᱤ ᱢᱩᱨᱢᱩ᱾ ᱚᱱᱟ ᱡᱷᱟᱲᱠᱷᱚᱸᱰ ᱨᱮ ᱡᱮᱛᱮ ᱥᱟᱱᱛᱟᱲ ᱜᱮ ᱢᱟᱹᱞᱤᱠ, ᱢᱮᱱᱠᱷᱟᱱ ᱥᱟᱱᱛᱟᱲ ᱠᱚᱣᱟᱜ ᱦᱟᱥᱟ ᱦᱚᱸ ᱵᱟᱭ ᱵᱟᱧᱪᱟᱜ ᱠᱟᱱᱟ, ᱵᱷᱟᱥᱟ ᱦᱚᱸ ᱵᱟᱭ ᱵᱟᱧᱪᱟᱜ ᱠᱟᱱᱟ, ᱫᱷᱚᱨᱚᱢ ᱦᱚᱸ ᱵᱟᱭ ᱵᱟᱧᱪᱟᱜ ᱠᱟᱱᱟ, ᱚᱞᱚᱜ ᱯᱟᱲᱦᱟᱜ ᱜᱤᱫᱽᱨᱟᱹ ᱱᱚᱠᱨᱤ ᱦᱚᱸ ᱵᱟᱠᱚ ᱧᱟᱢᱮᱜᱼᱟ᱾ ᱛᱚ ᱟᱵᱚ ᱟᱹᱫᱤᱵᱟᱹᱥᱤ ᱞᱟᱹᱜᱤᱫ ᱵᱮᱱᱟᱣ ᱟᱠᱟᱱᱟ ᱡᱷᱟᱲᱠᱷᱚᱸᱰ ᱨᱟᱡᱽ, ᱢᱮᱱᱠᱷᱟᱱ ᱚᱱᱟ ᱡᱷᱟᱲᱠᱷᱚᱸᱰ ᱨᱮᱫᱚ ᱟᱹᱫᱤᱵᱟᱹᱥᱤ ᱫᱚ ᱱᱤᱛ ᱦᱚᱸ ᱥᱟᱦᱟᱱ ᱥᱟᱠᱟᱢ ᱫᱟᱹᱛᱟᱹᱣᱱᱤ ᱟᱹᱠᱷᱨᱤᱧ ᱜᱮ, ᱦᱟᱺᱰᱤ ᱟᱹᱠᱷᱨᱤᱧ, ᱯᱟᱹᱣᱨᱟᱹ ᱟᱹᱠᱷᱨᱤᱧ, ᱦᱟᱥᱟᱞᱟ ᱫᱷᱤᱨᱤ ᱯᱚᱥᱟᱜ, ᱨᱮᱡᱟ ᱠᱩᱞᱤ ᱨᱮᱜᱮ ᱢᱮᱱᱟᱜ ᱠᱚᱣᱟ᱾ 2 ᱞᱟᱠᱷ ᱜᱟᱱ ᱟᱹᱫᱤᱵᱟᱹᱥᱤ ᱠᱩᱲᱤ ᱡᱷᱟᱲᱠᱷᱚᱸᱰ ᱠᱷᱚᱡ ᱫᱤᱞᱞᱤ ᱵᱚᱢᱵᱟᱭ ᱨᱮᱠᱚ ᱟᱹᱠᱷᱨᱤᱧ ᱟᱠᱟᱱᱟ ᱞᱟᱡ ᱡᱟᱞᱟᱛᱮ᱾ ᱟᱨ ᱠᱚᱲᱟ ᱠᱚᱦᱚᱸ ᱚᱠᱚᱭ ᱵᱚᱢᱵᱟᱭ, ᱠᱳᱞᱠᱟᱛᱟ, ᱫᱤᱞᱞᱤ, ᱯᱟᱧᱡᱟᱵᱽ, ᱢᱟᱰᱨᱟᱥ ᱞᱟᱡ ᱞᱟᱹᱜᱤᱫ ᱠᱚ ᱥᱮᱱᱚᱜ ᱠᱟᱱᱟ᱾ ᱛᱚ ᱤᱧᱟᱹᱜ ᱟᱯᱮ ᱠᱚ ᱞᱟᱹᱭ ᱨᱮᱭᱟᱜ ᱫᱚ, ᱟᱥᱟᱢ ᱨᱮᱦᱚᱸ ᱟᱹᱫᱤᱵᱟᱹᱥᱤ ᱫᱚ ᱜᱩᱡᱩᱜ ᱢᱮ, ᱞᱟᱢᱴᱟᱜ ᱢᱮ, ᱡᱷᱟᱲᱠᱷᱚᱸᱰ ᱨᱮᱦᱚᱸ ᱟᱹᱫᱤᱵᱟᱹᱥᱤ ᱫᱚ ᱜᱩᱡᱩᱜ ᱢᱮ, ᱞᱟᱢᱴᱟᱜ ᱢᱮ᱾ ᱪᱮᱫᱟᱜ? ᱟᱨ ᱵᱟᱝᱜᱟᱞ ᱨᱮᱦᱚᱸ ᱚᱱᱠᱟ ᱜᱮ ᱦᱩᱭᱩᱜ ᱠᱟᱱᱟ᱾ ᱛᱚ ᱠᱟᱨᱚᱱ ᱫᱚ ᱱᱚᱣᱟ ᱠᱟᱱᱟ ᱡᱮ ᱟᱹᱫᱤᱵᱟᱹᱥᱤ ᱫᱚ ᱵᱟᱵᱚ ᱡᱩᱢᱤᱫᱚᱜᱼᱟ᱾ ᱟᱹᱫᱤᱵᱟᱹᱥᱤ ᱫᱚ ᱪᱮᱫ ᱨᱮ ᱨᱟᱹᱥᱠᱟᱹ? ᱵᱚᱞ ᱮᱱᱮᱡ ᱨᱮ, ᱯᱟᱛᱟ ᱨᱮ, ᱢᱮᱞᱟ ᱨᱮ, ᱡᱟᱛᱨᱟ ᱨᱮ, ᱚᱨᱠᱮᱥᱴᱨᱟ ᱨᱮ᱾ ᱟᱨᱮ, ᱱᱚᱣᱟ ᱠᱚᱨᱮ ᱫᱟᱬᱟ ᱵᱟᱲᱟᱭ ᱛᱮᱫᱚ ᱦᱟᱥᱟ ᱵᱟᱭ ᱵᱟᱧᱪᱟᱜᱼᱟ, ᱵᱷᱟᱥᱟ ᱦᱚᱸ ᱵᱟᱭ ᱵᱟᱧᱪᱟᱜᱼᱟ, ᱫᱷᱚᱨᱚᱢ ᱦᱚᱸ ᱵᱟᱭ ᱵᱟᱧᱪᱟᱜᱼᱟ, ᱡᱟᱹᱛᱤ ᱡᱩᱲᱩ ᱦᱚᱸ ᱵᱟᱭ ᱵᱟᱧᱪᱟᱜᱼᱟ, ᱱᱚᱠᱨᱤ ᱦᱚᱸ ᱵᱟᱭ ᱵᱟᱧᱪᱟᱜᱼᱟ᱾ ᱛᱚ ᱱᱚᱣᱟ ᱤᱫᱤ ᱠᱟᱛᱮ ᱟᱵᱚ ᱟᱹᱫᱤᱵᱟᱹᱥᱤ ᱛᱟᱞᱟᱨᱮ ᱵᱤᱪᱟᱹᱨ ᱵᱟᱹᱱᱩᱜᱼᱟ᱾ ᱟᱨ ᱡᱩᱢᱤᱫ ᱡᱩᱫᱤ ᱵᱟᱢ ᱵᱮᱱᱟᱣᱟ, ᱵᱤᱪᱟᱹᱨ ᱡᱩᱫᱤ ᱵᱟᱢ ᱵᱮᱱᱟᱣᱟ, ᱟᱢ ᱫᱚ ᱱᱚᱝᱠᱟ ᱜᱮᱠᱚ ᱞᱟᱢᱴᱟ ᱢᱮᱭᱟ, ᱠᱚ ᱜᱚᱡ ᱢᱮᱭᱟ᱾ ᱧᱮᱞ ᱜᱮ ᱥᱟᱸᱜᱮ ᱦᱚᱲ, ᱞᱮᱠᱤᱱ ᱡᱩᱢᱤᱫ ᱨᱮ ᱵᱟᱹᱱᱩᱜ ᱠᱚᱣᱟ, ᱠᱟᱛᱷᱟ ᱵᱟᱵᱚ ᱵᱩᱡᱷᱟᱹᱣᱟ᱾ ᱞᱮᱠᱤᱱ ᱟᱵᱚ ᱛᱟᱞᱟ ᱨᱮᱜᱮ ᱛᱤᱱᱟᱹᱜ ᱜᱟᱱ ᱦᱚᱲ ᱤᱧ ᱦᱚᱸᱠᱚ ᱢᱤᱛᱟᱹᱧᱟ, "ᱟᱪᱪᱷᱟ ᱜᱚᱢᱠᱮ, ᱟᱯᱮ ᱢᱟᱨᱟᱝ ᱢᱟᱨᱟᱝ ᱟᱹᱭᱩᱨᱤᱭᱟᱹ ᱠᱚᱯᱮ ᱢᱤᱫ ᱞᱮᱱᱠᱷᱟᱱ ᱜᱮ, ᱡᱮᱛᱮ ᱥᱚᱝᱜᱚᱴᱷᱚᱱ ᱵᱚ ᱢᱤᱫ ᱞᱮᱱᱠᱷᱟᱱ ᱜᱮ, ᱡᱮᱛᱮ ᱯᱟᱨᱴᱤ ᱨᱮ ᱠᱟᱹᱢᱤ ᱠᱟᱱ ᱦᱚᱲ ᱵᱚ ᱢᱤᱫ ᱞᱮᱱᱠᱷᱟᱱ ᱜᱮᱵᱚ ᱡᱤᱛᱠᱟᱹᱨᱚᱜᱼᱟ᱾ ᱱᱚᱣᱟ ᱦᱚᱸ ᱥᱟᱹᱨᱤ ᱠᱟᱛᱷᱟ ᱫᱚ ᱵᱟᱝ ᱠᱟᱱᱟ᱾ ᱵᱟᱝᱜᱟᱞ ᱨᱤᱱ ᱵᱟᱝᱜᱟᱞᱤ ᱡᱮᱛᱮ ᱯᱟᱨᱴᱤ ᱨᱮᱜᱮ ᱢᱮᱱᱟᱜ ᱠᱚᱣᱟ, ᱴᱤᱮᱢᱥᱤ ᱨᱮ, ᱵᱤᱡᱮᱯᱤ ᱨᱮ, ᱠᱚᱝᱜᱨᱮᱥ ᱨᱮ, ᱠᱚᱢᱭᱩᱱᱤᱥᱴ ᱨᱮ, ᱥᱤᱯᱤᱮᱢ, ᱥᱤᱯᱤᱟᱭ, ᱡᱮᱛᱮ ᱨᱮ᱾ ᱵᱟᱝᱜᱟᱞᱤ ᱠᱚᱣᱟᱜ ᱟᱹᱰᱤᱜᱟᱱ ᱥᱚᱝᱜᱚᱴᱷᱚᱱ ᱢᱮᱱᱟᱜᱼᱟ, ᱥᱟᱢᱟᱡᱤᱠ ᱥᱚᱝᱜᱚᱴᱷᱚᱱ, ᱥᱤᱠᱠᱷᱟ ᱥᱚᱝᱜᱚᱴᱷᱚᱱ, ᱵᱩᱫᱽᱫᱷᱤᱡᱤᱵᱤ ᱥᱚᱝᱜᱚᱴᱷᱚᱱ ᱟᱨ ᱯᱚᱞᱤᱴᱤᱠᱟᱞ ᱨᱟᱡᱽᱱᱤᱛᱤᱠ ᱥᱚᱝᱜᱚᱴᱷᱚᱱ᱾ ᱢᱮᱱᱠᱷᱟᱱ ᱩᱱᱠᱩ ᱫᱚᱠᱚ ᱡᱩᱢᱤᱫ ᱫᱟᱲᱮᱭᱟᱜ ᱠᱟᱱᱟ᱾ ᱪᱮᱫᱟᱜ? ᱡᱚᱠᱷᱚᱱ ᱜᱮ ᱵᱟᱝᱜᱟᱞᱤ ᱠᱚ ᱪᱮᱛᱟᱱ ᱨᱮ ᱦᱟᱢᱞᱟ ᱦᱩᱭᱩᱜᱼᱟ, ᱚᱛᱤᱠᱨᱚᱢᱚᱱ ᱦᱩᱭᱩᱜᱼᱟ ᱪᱮ ᱟᱠᱨᱚᱢᱚᱱ ᱦᱩᱭᱩᱜᱼᱟ, ᱩᱱᱠᱩ ᱫᱚ ᱪᱮᱫᱟᱜ ᱠᱚ ᱡᱩᱢᱤᱫᱚᱜᱼᱟ? ᱟᱢᱟᱫᱮᱨ ᱥᱳᱱᱟᱨ ᱵᱟᱝᱞᱟ, ᱟᱢᱟᱫᱮᱨ ᱵᱷᱟᱥᱟ, ᱥᱚᱝᱥᱠᱨᱤᱛᱤ, ᱤᱛᱤᱦᱟᱥ, ᱟᱢᱟᱫᱮᱨ ᱜᱚᱣᱨᱚᱵ᱾ ᱟᱨ ᱥᱟᱱᱛᱟᱲ ᱫᱚ ᱱᱩᱭ ᱫᱚ ᱵᱷᱟᱥᱟ ᱞᱟᱹᱜᱤᱫ, ᱦᱟᱥᱟ ᱞᱟᱹᱜᱤᱫ, ᱫᱷᱚᱨᱢᱚ ᱞᱟᱹᱜᱤᱫ, ᱤᱡᱽᱡᱚᱛ ᱞᱟᱹᱜᱤᱫ, ᱜᱚᱣᱨᱚᱵ ᱞᱟᱹᱜᱤᱫ ᱵᱟᱭ ᱡᱩᱢᱤᱫᱚᱜᱼᱟ᱾ ᱱᱩᱭ ᱫᱚ ᱪᱮᱫ ᱞᱟᱹᱜᱤᱫ ᱮ ᱡᱩᱢᱤᱫᱚᱜᱼᱟ? ᱦᱟᱺᱰᱤ ᱞᱟᱹᱜᱤᱫ, ᱯᱟᱹᱣᱨᱟᱹ ᱞᱟᱹᱜᱤᱫ, ᱮᱱᱮᱡ ᱥᱮᱨᱮᱧ ᱞᱟᱹᱜᱤᱫ, ᱨᱟᱹᱥᱠᱟᱹ ᱨᱚᱢᱚᱡᱽ ᱞᱟᱹᱜᱤᱫ᱾ ᱱᱩᱭ ᱫᱚ ᱡᱟᱹᱛᱤᱭᱚ ᱜᱚᱣᱨᱚᱵ, ᱵᱷᱟᱥᱟ ᱨᱮᱭᱟᱜ ᱨᱟᱹᱥᱠᱟᱹ, ᱤᱛᱤᱦᱟᱥ ᱨᱮᱭᱟᱜ ᱨᱟᱹᱥᱠᱟᱹ, ᱥᱤᱫᱩ ᱢᱩᱨᱢᱩ, ᱠᱟᱹᱱᱦᱩ ᱢᱩᱨᱢᱩ, ᱵᱤᱨᱥᱟ ᱢᱩᱱᱰᱟ, ᱛᱤᱞᱠᱟᱹ ᱢᱩᱨᱢᱩ, ᱚᱱᱟ ᱞᱟᱹᱜᱤᱫ ᱫᱚ ᱵᱟᱭ ᱡᱩᱢᱤᱫᱚᱜᱼᱟ᱾ ᱱᱚᱰᱮ ᱵᱚᱞ ᱮᱱᱮᱡ ᱦᱩᱭᱩᱜ ᱠᱷᱟᱱᱮ ᱡᱩᱢᱤᱫᱚᱜᱼᱟ, ᱢᱮᱞᱟ ᱯᱟᱛᱟ ᱡᱟᱛᱨᱟ ᱦᱩᱭᱩᱜ ᱠᱷᱟᱱᱮ ᱡᱩᱢᱤᱫᱚᱜᱼᱟ᱾ ᱡᱩᱢᱤᱫ ᱢᱟᱱᱮ ᱵᱷᱤᱲ, ᱚᱱᱟ ᱫᱚ ᱡᱩᱢᱤᱫ ᱫᱚ ᱵᱟᱝ ᱠᱟᱱᱟ, ᱚᱱᱟ ᱫᱚ ᱨᱟᱹᱥᱠᱟᱹ ᱨᱚᱢᱚᱡᱽ ᱨᱮᱭᱟᱜ ᱠᱟᱹᱢᱤ᱾ ᱞᱮᱠᱤᱱ ᱵᱟᱝᱜᱟᱞᱤ ᱫᱚ ᱡᱮᱛᱮ ᱯᱟᱨᱴᱤ ᱨᱮ ᱢᱮᱱᱟᱜ ᱠᱚᱣᱟ, ᱞᱮᱠᱤᱱ ᱵᱟᱝᱜᱟᱞᱤ ᱥᱚᱢᱩᱫᱟᱭ ᱞᱟᱹᱜᱤᱫ ᱟᱠᱚᱣᱟᱜ ᱵᱷᱟᱥᱟ ᱥᱚᱝᱥᱠᱨᱤᱛᱤ ᱪᱮᱛᱟᱱ ᱨᱮ ᱡᱩᱫᱤ ᱟᱠᱨᱚᱢᱚᱱ ᱦᱩᱭᱩᱜᱼᱟ, ᱡᱮᱛᱮ ᱯᱟᱨᱴᱤ ᱨᱤᱱ ᱦᱚᱲ ᱯᱟᱨᱴᱤ ᱠᱷᱚᱱ ᱪᱮᱛᱟᱱ ᱨᱟᱠᱟᱵ ᱠᱟᱛᱮ ᱟᱢᱟᱫᱮᱨ ᱥᱳᱱᱟᱨ ᱵᱟᱝᱞᱟ ᱢᱮᱱ ᱠᱟᱛᱮ ᱠᱚ ᱡᱩᱢᱤᱫᱚᱜᱼᱟ᱾ ᱢᱩᱥᱚᱞᱢᱟᱱ ᱠᱚ, ᱢᱩᱥᱚᱞᱢᱟᱱ ᱟᱹᱫᱤᱵᱟᱹᱥᱤ ᱠᱷᱚᱡ ᱠᱚᱢ ᱠᱚ ᱚᱞ ᱯᱟᱲᱦᱟᱣ ᱟᱠᱟᱱᱟ, ᱨᱮᱸᱜᱮᱡ ᱜᱮᱭᱟ ᱠᱚ, ᱚᱛ ᱦᱟᱥᱟ ᱩᱱᱟᱹᱜ ᱵᱟᱹᱱᱩᱜᱼᱟ, ᱢᱮᱱᱠᱷᱟᱱ ᱢᱩᱥᱚᱞᱢᱟᱱ ᱵᱷᱳᱴ ᱵᱟᱠᱚ ᱟᱹᱠᱷᱨᱤᱧᱟ᱾ ᱥᱟᱱᱛᱟᱲ ᱫᱚ ᱟᱹᱛᱩ ᱟᱹᱛᱩ ᱨᱮ ᱵᱷᱳᱴ ᱦᱤᱡᱩᱜ ᱠᱷᱟᱱ ᱠᱚ ᱜᱟᱞᱢᱟᱨᱟᱣᱟ, ᱱᱤᱛ ᱫᱚ ᱱᱟᱦᱟᱜ ᱵᱚ ᱯᱟᱲᱟᱣ ᱠᱮᱜᱼᱟ᱾ ᱪᱮᱫ ᱵᱚ ᱯᱟᱲᱟᱣ ᱠᱮᱜᱼᱟ? ᱱᱚᱜᱼᱚᱭ ᱠᱚ ᱞᱟᱸᱫᱟ ᱧᱚᱜ ᱠᱮᱜᱼᱟ ᱛᱤᱱᱟᱹᱜ᱾ ᱚᱱᱮ ᱦᱟᱺᱰᱤ ᱯᱟᱹᱨᱣᱟᱹ ᱟᱨ ᱰᱟᱝᱨᱟ ᱡᱤᱞ, ᱥᱩᱠᱨᱤ ᱡᱤᱞ, ᱱᱚᱛᱮ ᱵᱷᱳᱴ ᱯᱮ ᱟᱹᱠᱷᱨᱤᱧᱮᱜᱼᱟ ᱪᱮ ᱵᱟᱝᱟ? ᱢᱟᱥᱮ ᱞᱟᱹᱭ ᱯᱮ᱾ ᱦᱮᱸ ᱪᱮ ᱵᱟᱝ ᱜᱮ? ᱦᱟᱺᱰᱤ ᱯᱟᱹᱨᱣᱟᱹ ᱪᱟᱠᱷᱱᱟ ᱛᱮ ᱟᱹᱠᱷᱨᱤᱧ ᱛᱚ᱾ ᱩᱱᱤ ᱴᱩᱯᱤ ᱣᱟᱞᱟᱭ ᱢᱮᱱ ᱠᱮᱜᱼᱟ, ᱦᱳᱭ᱾ ᱢᱟᱹᱭᱞᱟᱹ ᱪᱮᱫ ᱯᱮ ᱢᱮᱱᱮᱜᱼᱟ? ᱵᱷᱳᱴ ᱡᱚᱦᱚᱜ ᱧᱟᱢᱚᱜ ᱠᱟᱱᱟ ᱪᱮ ᱵᱟᱝᱟ? ᱟᱫᱚ ᱟᱹᱰᱤ ᱜᱟᱱ ᱦᱟᱲᱟᱢ ᱵᱩᱰᱷᱤ ᱠᱚᱧ ᱠᱩᱞᱤ ᱠᱚᱣᱟ ᱟᱹᱛᱩ ᱠᱚᱨᱮ ᱫᱟᱬᱟᱱ ᱨᱮ, ᱟᱪᱪᱷᱟ, ᱵᱷᱳᱴ ᱡᱚᱦᱚᱜ ᱪᱮᱫ ᱠᱚᱯᱮ ᱧᱟᱢᱮᱜᱼᱟ? ᱢᱮᱱᱟ ᱠᱚ, ᱵᱟᱹᱵᱩ, ᱟᱞᱮ ᱫᱚ ᱚᱱᱟ ᱵᱤᱨᱫᱷᱟ ᱯᱮᱱᱥᱚᱱ ᱦᱚᱸ ᱡᱮᱛᱮ ᱦᱚᱲ ᱵᱟᱞᱮ ᱧᱟᱢᱮᱜᱼᱟ, ᱱᱟᱣᱟ ᱵᱟᱞᱮ ᱧᱟᱢᱮᱜᱼᱟ, ᱦᱟᱱᱟ ᱵᱟᱞᱮ ᱧᱟᱢᱮᱜᱼᱟ᱾ ᱟᱫᱚ ᱵᱷᱳᱴ ᱡᱚᱦᱚᱜ ᱚᱱᱟ ᱱᱚᱜᱼᱚ ᱱᱚᱣᱟ ᱦᱟᱺᱰᱤ ᱯᱟᱹᱣᱨᱟᱹ, ᱚᱱᱟ ᱫᱚ ᱡᱩᱴᱤᱡ ᱡᱚᱴᱟᱜ ᱠᱚ ᱢᱮᱱᱮᱜᱼᱟ᱾ ᱟᱫᱚ ᱱᱚᱛᱮ ᱯᱟᱞᱮ ᱵᱟᱯᱮ ᱯᱟᱲᱟᱣᱮᱜᱼᱟ, ᱟᱯᱮ ᱫᱚᱧ ᱵᱩᱡᱷᱟᱹᱣᱮᱜᱼᱟ᱾ ᱢᱚᱦᱤᱞᱟ ᱠᱚᱫᱚ ᱠᱚ ᱮᱢᱟ ᱠᱚ ᱠᱟᱱᱟ ᱪᱮ ᱵᱟᱝᱟ ᱱᱚᱣᱟ ᱠᱚ? ᱮᱢᱜᱮ᱾ ᱟᱨ ᱱᱩᱠᱩ ᱢᱟ ᱪᱮᱫ ᱦᱚᱸ ᱵᱟᱠᱚ ᱢᱮᱱᱮᱫ ᱫᱚ᱾ ᱞᱟᱡᱟᱜ ᱠᱟᱱᱟ ᱠᱚ᱾ ᱦᱮᱸ, ᱞᱟᱡᱟᱜ ᱠᱟᱱᱟ ᱠᱚ᱾ ᱟᱨᱮ, ᱵᱷᱳᱴ ᱵᱚᱫᱚᱞ ᱛᱮ ᱟᱯᱮ ᱛᱷᱚᱲᱟ ᱤᱧ ᱵᱩᱡᱷᱟᱹᱣ ᱥᱟᱱᱟᱧ ᱠᱟᱱᱟ, ᱯᱟᱪᱷᱮ ᱱᱚᱛᱮ ᱫᱚ ᱵᱷᱳᱴ ᱵᱚᱫᱚᱞ ᱛᱮ ᱴᱟᱠᱟ ᱠᱚ ᱮᱢᱟ ᱯᱮ ᱠᱟᱱᱟ, 1-1 ᱞᱟᱠᱷ, 2-2 ᱞᱟᱠᱷ᱾ ᱧᱟᱢᱮᱜᱼᱟ ᱯᱮ ᱴᱟᱠᱟ? ᱟᱫᱚ ᱤᱧ ᱱᱚᱣᱟᱧ ᱵᱩᱡᱷᱟᱹᱣᱮᱫ ᱯᱮᱭᱟ ᱡᱮ ᱢᱩᱥᱚᱞᱢᱟᱱ ᱫᱚ ᱟᱠᱚᱣᱟᱜ ᱵᱷᱳᱴ ᱵᱟᱠᱚ ᱟᱹᱠᱷᱨᱤᱧᱟ, ᱢᱤᱫᱴᱮᱱ ᱦᱚᱸ ᱵᱟᱠᱚ ᱟᱹᱠᱷᱨᱤᱧᱟ᱾ ᱡᱮᱛᱮ ᱢᱩᱥᱚᱞᱢᱟᱱ ᱢᱤᱫ ᱴᱷᱮᱱ ᱜᱮᱠᱚ ᱵᱷᱳᱴᱟ᱾ ᱢᱚᱥᱡᱤᱫ ᱨᱮᱠᱚ ᱯᱷᱮᱥᱞᱟᱭᱟ, ᱠᱟᱠᱮ ᱟᱢᱨᱟ ᱵᱷᱳᱴ ᱫᱮᱵᱚ, ᱠᱤᱥᱠᱳ ᱵᱷᱳᱴ ᱫᱮᱝᱜᱮ᱾ ᱪᱮᱫᱟᱜ? ᱩᱱᱠᱩ ᱫᱚ ᱵᱷᱳᱴ ᱵᱚᱫᱚᱞ ᱟᱠᱚᱣᱟᱜ ᱫᱷᱚᱨᱚᱢ ᱠᱚ ᱵᱟᱧᱪᱟᱣᱮᱜᱼᱟ, ᱥᱚᱢᱟᱡᱽ ᱠᱚ ᱵᱟᱧᱪᱟᱣᱮᱜᱼᱟ᱾ ᱟᱨ ᱟᱵᱚᱨᱮᱱ ᱥᱟᱱᱛᱟᱲ ᱫᱚ ᱱᱚᱰᱮ ᱮᱠᱞᱟ ᱫᱚ ᱵᱟᱝᱜᱮ, ᱡᱷᱟᱲᱠᱷᱚᱸᱰ ᱨᱮᱦᱚᱸ, ᱟᱥᱟᱢ, ᱵᱤᱦᱟᱨ, ᱜᱚᱴᱟ ᱟᱹᱫᱤᱵᱟᱹᱥᱤ ᱫᱚᱠᱚ ᱵᱟᱰᱟᱭᱟ ᱵᱷᱳᱴ ᱢᱟᱱᱮ ᱦᱟᱺᱰᱤ, ᱵᱷᱳᱴ ᱢᱟᱱᱮ ᱯᱟᱹᱣᱨᱟᱹ, ᱵᱷᱳᱴ ᱢᱟᱱᱮ ᱡᱤᱞ, ᱵᱷᱳᱴ ᱢᱟᱱᱮ ᱴᱟᱠᱟ, ᱵᱷᱳᱴ ᱢᱟᱱᱮ ᱯᱷᱩᱴᱵᱚᱞ ᱡᱟᱹᱨᱥᱤ ᱯᱨᱟᱭᱤᱡᱽ᱾ ᱟᱨ ᱢᱩᱥᱚᱞᱢᱟᱱ ᱪᱮ ᱵᱟᱝᱜᱟᱞᱤ ᱪᱮ ᱫᱤᱠᱩ ᱫᱚᱠᱚ ᱵᱟᱰᱟᱭᱟ ᱵᱷᱳᱴ ᱢᱟᱱᱮ ᱵᱤᱠᱟᱥ, ᱯᱟᱱᱤ, ᱵᱤᱡᱽᱞᱤ, ᱨᱳᱰ, ᱨᱟᱥᱛᱟ, ᱥᱠᱩᱞ, ᱦᱟᱥᱯᱟᱛᱟᱞ, ᱵᱤᱠᱟᱥ᱾ ᱟᱨ ᱟᱹᱫᱤᱵᱟᱹᱥᱤ ᱫᱚᱠᱚ ᱪᱮᱫ ᱟᱠᱟᱫᱼᱟ ᱵᱷᱳᱴ ᱢᱟᱱᱮ ᱦᱟᱺᱰᱤ, ᱵᱷᱳᱴ ᱢᱟᱱᱮ ᱯᱟᱹᱣᱨᱟᱹ, ᱵᱷᱳᱴ ᱢᱟᱱᱮ ᱡᱤᱞ᱾ ᱟᱫᱚ ᱵᱷᱳᱴᱮᱢ ᱟᱹᱠᱷᱨᱤᱧ ᱠᱮᱜᱼᱟ ᱢᱟᱱᱮ ᱟᱢᱟᱜ ᱦᱟᱥᱟ ᱵᱷᱟᱥᱟ ᱡᱟᱹᱛᱤ ᱫᱷᱚᱨᱚᱢᱮᱢ ᱟᱹᱠᱷᱨᱤᱧ ᱠᱮᱜᱼᱟ᱾ ᱟᱢ ᱨᱮᱱ ᱜᱤᱫᱽᱨᱟᱹ ᱯᱤᱫᱽᱨᱟᱹᱢ ᱟᱹᱠᱷᱨᱤᱧ ᱠᱮᱫ ᱠᱚᱣᱟ, ᱩᱱᱠᱩᱣᱟᱜ ᱱᱚᱠᱨᱤᱢ ᱟᱹᱠᱷᱨᱤᱧ ᱠᱮᱜᱼᱟ, ᱤᱡᱽᱡᱚᱛᱮᱢ ᱟᱹᱠᱷᱨᱤᱧ ᱠᱮᱜᱼᱟ᱾ ᱟᱫᱚ ᱜᱚᱴᱟ ᱵᱷᱟᱨᱚᱛ ᱱᱤᱛ ᱫᱚ ᱟᱹᱫᱤᱵᱟᱹᱥᱤ ᱫᱚ ᱵᱷᱳᱴ ᱟᱹᱠᱷᱨᱤᱧ ᱵᱚ ᱪᱮᱫ ᱟᱠᱟᱫ᱾ ᱛᱚ ᱤᱧ ᱟᱯᱮ ᱢᱤᱫ ᱵᱟᱨᱭᱟ ᱩᱫᱟᱦᱚᱨᱚᱱ ᱮᱢ ᱠᱟᱛᱮᱧ ᱵᱩᱡᱷᱟᱹᱣᱮᱫ ᱯᱮᱭᱟ ᱡᱮ ᱟᱥᱟᱢ ᱨᱮᱦᱚᱸ ᱱᱩᱱᱟᱹᱜ ᱥᱟᱸᱜᱮ ᱦᱚᱲ ᱟᱹᱫᱤᱵᱟᱹᱥᱤ, ᱢᱮᱱᱠᱷᱟᱱ ᱠᱚ ᱞᱟᱢᱴᱟᱣ ᱦᱚᱪᱚᱜ ᱠᱟᱱᱟ, ᱜᱚᱡ ᱦᱚᱪᱚᱜ ᱠᱟᱱᱟ᱾ ᱡᱷᱟᱲᱠᱷᱚᱸᱰ ᱨᱟᱡᱽ ᱟᱵᱚ ᱟᱹᱫᱤᱵᱟᱹᱥᱤ ᱠᱚ ᱞᱟᱹᱜᱤᱫ ᱵᱮᱱᱟᱣ ᱟᱠᱟᱱᱟ, ᱩᱱᱤ ᱵᱟᱨ ᱵᱟᱨᱮ ᱠᱚᱢ ᱵᱮᱥᱤᱭᱮᱜᱼᱟ᱾ आप एक बात ठीक करके छोड़िए, हम आगे पीछे करके एडजस्ट करेंगे। ᱟᱫᱚ ᱟᱵᱚ ᱡᱩᱫᱤ ᱵᱟᱵᱚ ᱵᱤᱪᱟᱹᱨᱟ ᱡᱩᱢᱤᱫᱚᱜ ᱞᱟᱹᱜᱤᱫ, ᱤᱱᱟᱹᱠᱷᱟᱱ ᱜᱚᱴᱟ ᱫᱤᱥᱚᱢ ᱟᱥᱟᱢ ᱨᱮᱠᱚ ᱞᱟᱢᱴᱟᱭᱮᱫ ᱠᱚᱣᱟ, ᱟᱯᱮ ᱦᱚᱸᱠᱚ ᱞᱟᱢᱴᱟ ᱯᱮᱭᱟ᱾ ᱡᱷᱟᱲᱠᱷᱚᱸᱰ ᱨᱮᱠᱚ ᱪᱟᱯᱚ ᱡᱩᱲᱩ ᱟᱠᱟᱫ ᱠᱚᱣᱟ, ᱱᱚᱰᱮ ᱦᱚᱸᱠᱚ ᱪᱟᱯᱚ ᱡᱩᱲᱩ ᱯᱮᱭᱟ᱾ ᱟᱫᱚ ᱱᱚᱣᱟ ᱜᱮ ᱠᱟᱛᱷᱟ ᱵᱤᱪᱟᱹᱨ ᱨᱮᱭᱟᱜ, ᱡᱮ ᱡᱩᱫᱤ ᱟᱵᱚ ᱟᱹᱫᱤᱵᱟᱹᱥᱤ ᱠᱷᱟᱹᱞᱤ ᱦᱟᱺᱰᱤ ᱯᱟᱹᱨᱣᱟᱹ, ᱮᱱᱮᱡ ᱥᱮᱨᱮᱧ, ᱨᱟᱹᱥᱠᱟᱹ ᱨᱚᱢᱚᱡᱽ ᱵᱟᱝ ᱟᱸᱡᱚᱢᱚᱜ, ᱠᱚᱢ ᱤᱭᱟᱹ ᱨᱮᱜᱮ ᱵᱚ ᱛᱟᱦᱮᱱᱟ, ᱟᱨ ᱟᱵᱚᱣᱟᱜ ᱡᱩᱫᱤ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱠᱚ ᱵᱟᱵᱚ ᱵᱟᱧᱪᱟᱣᱟ, ᱤᱱᱟᱹ ᱠᱷᱟᱱ ᱫᱚᱵᱚ ᱟᱫᱚᱜ ᱜᱮᱭᱟ, ᱜᱩᱡᱩᱜ ᱜᱮᱭᱟ᱾ ᱛᱚ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ, ᱤᱧ ᱥᱟᱞᱠᱷᱟᱱ ᱢᱩᱨᱢᱩ ᱟᱹᱭᱩᱨ ᱛᱮ ᱟᱞᱮ ᱜᱮ ᱯᱟᱸᱪ ᱨᱟᱡᱽ, ᱱᱮᱯᱟᱞ, ᱵᱷᱩᱴᱟᱱ, ᱵᱟᱝᱞᱟᱫᱮᱥ ᱨᱮ ᱱᱚᱣᱟ ᱞᱮ ᱠᱟᱹᱢᱤ ᱠᱟᱱᱟ ᱡᱮ ᱫᱮᱞᱟ ᱵᱚᱱ ᱟᱵᱚᱨᱮᱱ ᱟᱹᱫᱤᱵᱟᱹᱥᱤ ᱵᱚ ᱡᱩᱢᱤᱫ ᱠᱚᱣᱟ᱾ ᱟᱨ ᱱᱚᱣᱟ ᱡᱩᱢᱤᱫ ᱠᱟᱹᱢᱤ ᱫᱚ ᱱᱤᱛ ᱟᱹᱰᱤ ᱢᱩᱥᱠᱤᱞ ᱜᱮ ᱦᱩᱭᱩᱜ ᱠᱟᱱᱟ, ᱟᱹᱰᱤ ᱟᱸᱴ ᱜᱮᱭᱟ᱾ ᱠᱟᱨᱚᱱ, ᱱᱚᱣᱟ ᱨᱮᱭᱟᱜ ᱠᱟᱨᱚᱱ ᱦᱚᱧ ᱞᱟᱹᱭ ᱟᱯᱮ ᱯᱷᱟᱭᱫᱟ ᱢᱟ ᱵᱟᱝ ᱦᱩᱭᱩᱜ ᱛᱟᱢ ᱫᱚ᱾ ᱟᱵᱚ ᱛᱟᱞᱟᱨᱮ ᱟᱹᱰᱤ ᱥᱟᱸᱜᱮ ᱟᱹᱫᱤᱵᱟᱹᱥᱤ ᱥᱚᱝᱜᱚᱴᱷᱚᱱ ᱢᱮᱱᱟᱜᱼᱟ, ᱟᱹᱰᱤ ᱥᱟᱸᱜᱮ ᱦᱚᱲ ᱵᱤᱵᱷᱤᱱᱱᱚ ᱨᱟᱡᱽᱱᱤᱛᱤᱠ ᱫᱚᱞ ᱨᱮ ᱢᱮᱱᱟᱜ ᱠᱚᱣᱟ, ᱟᱹᱰᱤ ᱥᱟᱸᱜᱮ ᱦᱚᱲ ᱱᱤᱛ ᱠᱚ ᱚᱞ ᱯᱟᱲᱦᱟᱣᱮᱱᱟ, ᱪᱟᱹᱠᱨᱤ ᱠᱟᱱᱟ ᱠᱚ, ᱵᱩᱫᱽᱫᱷᱤᱡᱤᱵᱤ ᱠᱟᱱᱟ ᱠᱚ, ᱟᱹᱰᱤ ᱥᱟᱸᱜᱮ ᱟᱵᱚᱨᱮᱱ ᱥᱴᱩᱰᱮᱱᱴ ᱠᱚᱞᱮᱡᱽ ᱨᱮᱠᱚ ᱯᱟᱲᱦᱟᱜ ᱠᱟᱱᱟ, ᱥᱠᱩᱞ ᱨᱮ, ᱞᱮᱠᱤᱱ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱟᱨ ᱥᱚᱝᱵᱤᱫᱷᱟᱱ ᱨᱮ ᱡᱟᱦᱟᱸ ᱟᱵᱚ ᱞᱟᱹᱜᱤᱫ ᱡᱩᱲᱩ ᱢᱮᱱᱟᱜᱼᱟ, ᱚᱱᱟ ᱨᱮᱭᱟᱜ ᱜᱟᱞᱢᱟᱨᱟᱣ ᱫᱚ ᱵᱟᱹᱱᱩᱜᱼᱟ᱾ ᱪᱮᱫ ᱮ ᱫᱮᱠᱷᱟᱣᱮᱫ ᱛᱤᱧᱟ? ᱵᱟᱹᱱᱩᱜᱼᱟ᱾ Remember to guard. ᱟᱨ ᱚᱱᱟ ᱨᱮᱭᱟᱜ ᱵᱟᱵᱚ ᱜᱟᱞᱢᱟᱨᱟᱣ ᱠᱷᱟᱱ ᱛᱤᱥ ᱦᱚᱸ ᱵᱟᱵᱚ ᱡᱩᱢᱤᱫᱚᱜᱼᱟ᱾ ᱠᱟᱨᱚᱱ ᱟᱹᱰᱤ ᱜᱟᱱ ᱥᱚᱝᱜᱚᱴᱷᱚᱱ ᱫᱚ ᱡᱚᱢ ᱧᱩ, ᱮᱱᱮᱡ ᱥᱮᱨᱮᱧ, ᱯᱤᱠᱱᱤᱠ ᱞᱟᱹᱜᱤᱫ ᱠᱚ ᱵᱮᱱᱟᱣ ᱟᱠᱟᱫᱼᱟ᱾ ᱦᱟᱥᱟ ᱵᱚ ᱵᱟᱧᱪᱟᱣᱟ, ᱵᱷᱟᱥᱟ ᱵᱚ ᱵᱟᱧᱪᱟᱣᱟ, ᱟᱵᱚᱨᱮᱱ ᱦᱚᱲ ᱵᱚ ᱡᱩᱢᱤᱫ ᱠᱚᱣᱟ, ᱚᱱᱟ ᱨᱮᱭᱟᱜ ᱜᱟᱞᱢᱟᱨᱟᱣ ᱜᱮ ᱵᱟᱹᱱᱩᱜᱼᱟ ᱟᱵᱚ ᱛᱟᱞᱟᱨᱮ᱾ ᱜᱟᱞᱢᱟᱨᱟᱣ ᱜᱮ ᱵᱟᱹᱱᱩᱜ ᱠᱷᱟᱱ ᱦᱚᱲ ᱚᱱᱟ ᱞᱟᱹᱜᱤᱫ ᱪᱮᱫᱟᱜ ᱮ ᱛᱮᱛᱟᱝᱚᱜᱼᱟ? ᱪᱮᱫᱟᱜ ᱨᱮᱸᱜᱮᱡ ᱮᱭᱟ? ᱪᱮᱫᱟᱜ ᱮ ᱵᱤᱪᱟᱹᱨᱟ? ᱩᱱᱤ ᱢᱟ ᱦᱟᱺᱰᱤ ᱠᱚ ᱥᱩᱨᱟᱹᱭᱟ, ᱵᱚᱞ ᱮᱱᱮᱡ, ᱯᱟᱛᱟ, ᱫᱟᱬᱟᱱ, ᱱᱚᱣᱟ ᱨᱮᱜᱮ ᱢᱮᱱᱟᱜ ᱵᱚᱱ ᱱᱤᱛ ᱦᱟᱹᱵᱤᱡ᱾ ᱟᱫᱚ ᱯᱨᱚᱛᱷᱚᱢ ᱠᱟᱨᱚᱱ ᱡᱟᱦᱟᱸ ᱤᱧ ᱧᱮᱞᱮᱫᱼᱟᱹᱧ, ᱡᱮ ᱟᱵᱚᱣᱟᱜ ᱥᱚᱢᱟᱡᱽ ᱨᱮ ᱟᱹᱰᱤᱜᱟᱱ ᱥᱚᱝᱜᱚᱴᱷᱚᱱ ᱢᱮᱱᱟᱜᱼᱟ, ᱟᱹᱰᱤᱜᱟᱱ ᱟᱹᱭᱩᱨᱤᱭᱟᱹ ᱢᱮᱱᱟᱜ ᱠᱚᱣᱟ, ᱟᱹᱰᱤᱜᱟᱱ ᱦᱚᱲ ᱵᱤᱵᱷᱤᱱᱱᱚ ᱯᱟᱨᱴᱤ ᱨᱮ ᱢᱮᱱᱟᱜ ᱠᱚᱣᱟ, ᱟᱨ ᱞᱟᱠᱷ ᱞᱟᱠᱷ ᱱᱤᱛ ᱫᱚ ᱥᱴᱩᱰᱮᱱᱴ ᱪᱮ ᱯᱟᱹᱴᱷᱩᱣᱟᱹ ᱪᱮᱫ ᱞᱮᱠᱟ ᱠᱚ ᱡᱟᱣᱨᱟ ᱞᱮᱱᱟ ᱦᱟᱸᱰᱮ? ᱯᱟᱲᱦᱟᱜ ᱠᱟᱱᱟ, ᱟᱹᱰᱤᱜᱟᱱ ᱦᱚᱲ ᱠᱚ ᱱᱚᱠᱨᱤ ᱠᱟᱱᱟ, ᱟᱹᱰᱤᱜᱟᱱ ᱟᱵᱚᱨᱮᱱ ᱰᱟᱠᱛᱟᱨ, ᱤᱧᱡᱤᱱᱤᱭᱟᱨ, ᱚᱯᱷᱤᱥᱟᱨ ᱢᱮᱱᱟᱜ ᱠᱚᱣᱟ, ᱞᱮᱠᱤᱱ ᱡᱩᱢᱤᱫ ᱠᱟᱛᱮ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ ᱫᱚ ᱜᱟᱞᱢᱟᱨᱟᱣ ᱵᱟᱹᱱᱩᱜᱼᱟ᱾ ᱵᱟᱝᱜᱟᱞᱤ ᱠᱚ ᱟᱹᱰᱤᱜᱟᱱ ᱯᱟᱨᱴᱤ ᱨᱮ ᱢᱮᱱᱟᱜ ᱠᱚᱣᱟ, ᱟᱹᱰᱤᱜᱟᱱ ᱥᱚᱝᱜᱚᱴᱷᱚᱱ ᱨᱮ, ᱞᱮᱠᱤᱱ ᱟᱢᱟᱫᱮᱨ ᱥᱳᱱᱟᱨ ᱵᱟᱝᱞᱟ, ᱚᱱᱟ ᱞᱟᱹᱜᱤᱫ ᱠᱚ ᱡᱩᱢᱤᱫᱚᱜᱼᱟ᱾ ᱟᱫᱚ ᱟᱹᱫᱤᱵᱟᱹᱥᱤ ᱟᱵᱚ ᱥᱟᱱᱛᱟᱲ ᱡᱩᱫᱤ ᱟᱵᱚ ᱦᱚᱸᱵᱚ ᱵᱤᱪᱟᱹᱨᱟ ᱡᱮ ᱟᱵᱚ ᱡᱮᱛᱮ ᱦᱚᱲ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱵᱚ ᱨᱚᱲᱟ, ᱵᱤᱪᱟᱹᱨᱟ ᱟᱨ ᱚᱱᱟ ᱞᱟᱹᱜᱤᱫ ᱵᱚ ᱡᱩᱢᱤᱫᱚᱜᱼᱟ, ᱤᱱᱟᱹᱠᱷᱟᱱ ᱟᱹᱰᱤ ᱞᱟᱜᱮ ᱵᱚ ᱡᱩᱢᱤᱫᱚᱜᱼᱟ᱾ ᱛᱮᱦᱮᱧᱟᱜ ᱛᱟᱹᱨᱤᱠᱷ ᱨᱮᱫᱚ ᱤᱧ ᱵᱟᱰᱟᱭᱟᱹᱧ ᱟᱹᱰᱤᱜᱟᱱ ᱥᱚᱝᱜᱚᱴᱷᱚᱱ ᱟᱹᱰᱤ ᱠᱚ ᱢᱟᱨᱮ ᱜᱮᱭᱟ᱾ ᱟᱥᱮᱠᱟ, ᱢᱟᱹᱡᱷᱤ ᱯᱟᱨᱜᱟᱱᱟ ᱢᱟᱦᱟᱞ, ᱚᱱᱚᱞᱤᱭᱟᱹ, ᱥᱟᱹᱨᱤ ᱫᱷᱚᱨᱚᱢ ᱣᱟᱞᱟ ᱟᱨ ᱵᱤᱵᱷᱤᱱᱱᱚ ᱯᱟᱨᱴᱤ ᱨᱮᱠᱚ ᱥᱟᱹᱢᱩᱫ ᱟᱠᱟᱱ ᱠᱚ, ᱞᱮᱠᱤᱱ ᱟᱹᱫᱤᱵᱟᱹᱥᱤ ᱞᱟᱹᱜᱤᱫ ᱫᱚ ᱵᱟᱠᱚ ᱨᱚᱲᱮᱫ᱾ ᱚᱱᱟ ᱠᱟᱨᱚᱱ ᱛᱮ ᱟᱵᱚᱨᱮᱱ ᱥᱟᱸᱜᱮ ᱦᱚᱲ ᱦᱟᱱᱟ ᱱᱟᱣᱟ ᱥᱚᱝᱜᱚᱴᱷᱚᱱ ᱨᱮᱠᱚ ᱦᱟᱹᱴᱤᱧ ᱟᱠᱟᱱᱟ, ᱦᱤᱨᱤᱡ ᱯᱟᱹᱥᱤᱨ᱾ ᱟᱨ ᱱᱩᱠᱩ ᱟᱹᱭᱩᱨᱤᱭᱟᱹ ᱜᱮ ᱟᱵᱚᱨᱮᱱ ᱦᱚᱲ ᱫᱚᱠᱚ ᱵᱤᱵᱷᱨᱟᱱᱛᱤ ᱪᱟᱵᱟᱭᱮᱫ ᱠᱚᱣᱟ᱾ ᱛᱚ ᱱᱚᱣᱟ ᱠᱟᱱᱟ ᱯᱨᱚᱛᱷᱚᱢ ᱠᱟᱨᱚᱱ ᱟᱵᱚᱣᱟᱜ ᱥᱚᱢᱟᱡᱽ ᱨᱮ ᱡᱩᱢᱤᱫ ᱨᱟᱹᱯᱩᱫᱚᱜ ᱨᱮᱭᱟᱜ᱾ ᱫᱚᱥᱟᱨ ᱠᱟᱨᱚᱱ ᱪᱮᱫ ᱠᱟᱱᱟ, ᱚᱱᱟ ᱦᱚᱸᱧ ᱵᱩᱡᱷᱟᱹᱣ ᱯᱮ ᱠᱟᱱᱟ, ᱵᱮᱥ ᱥᱟᱺᱦᱤᱡ ᱵᱩᱡᱷᱟᱹᱣ ᱯᱮ᱾ ᱱᱚᱜᱼᱚᱭ ᱛᱮᱦᱮᱧ ᱱᱚᱣᱟ ᱫᱩᱢᱫᱩᱢᱤ ᱥᱠᱩᱞ, ᱦᱟᱭ ᱥᱠᱩᱞ ᱨᱮᱵᱚ ᱢᱤᱴᱤᱝ ᱮᱜᱼᱟ᱾ ᱱᱚᱣᱟ ᱠᱟᱪᱷᱟ ᱠᱟᱪᱷᱤ ᱢᱟᱱ ᱞᱤᱭᱟ 100 ᱥᱟᱱᱛᱟᱲ ᱟᱹᱛᱩ ᱢᱮᱱᱟᱜᱼᱟ᱾ ᱡᱮᱛᱮ ᱥᱟᱱᱛᱟᱲ ᱟᱹᱛᱩ ᱨᱮᱜᱮ ᱢᱤᱫᱴᱟᱝ ᱢᱟᱹᱡᱷᱤ ᱦᱟᱲᱟᱢ ᱢᱮᱱᱟᱭᱟ᱾ ᱚᱠᱟ ᱚᱠᱟ ᱟᱹᱛᱩ ᱨᱮᱫᱚ ᱵᱟᱨᱭᱟ ᱯᱮᱭᱟ ᱢᱟᱹᱡᱷᱤ ᱦᱟᱲᱟᱢ ᱦᱚᱸ ᱢᱮᱱᱟᱜ ᱠᱚᱣᱟ᱾ ᱛᱚ ᱱᱩᱠᱩ ᱢᱟᱹᱡᱷᱤ ᱦᱟᱲᱟᱢ ᱦᱩᱱᱟᱹᱝ ᱱᱚᱣᱟ ᱠᱟᱛᱷᱟ ᱠᱚ ᱵᱟᱰᱟᱭ ᱠᱷᱟᱱ, ᱵᱤᱪᱟᱹᱨ ᱠᱷᱟᱱ, ᱡᱮ ᱟᱹᱫᱤᱵᱟᱹᱥᱤ ᱠᱟᱱᱟ ᱵᱚ, ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱟᱫ ᱞᱮᱱᱠᱷᱟᱱ ᱟᱵᱚ ᱵᱚ ᱟᱫᱚᱜᱼᱟ᱾ ᱛᱚ ᱟᱵᱚᱨᱮᱱ ᱢᱟᱹᱡᱷᱤ ᱦᱟᱲᱟᱢ ᱠᱚ ᱱᱚᱣᱟ ᱵᱟᱠᱚ ᱵᱤᱪᱟᱹᱨ ᱟᱠᱟᱫ ᱡᱩᱜᱽ ᱡᱩᱜᱽ ᱠᱷᱚᱱ᱾ ᱟᱵᱚᱨᱮᱱ ᱢᱟᱹᱡᱷᱤ ᱦᱟᱲᱟᱢ, ᱡᱚᱜᱽ ᱢᱟᱹᱡᱷᱤ, ᱯᱟᱨᱟᱱᱤᱠ, ᱜᱚᱰᱮᱛ, ᱱᱟᱭᱠᱮ ᱠᱚ, ᱱᱩᱠᱩᱣᱟᱜ ᱫᱚ ᱢᱟᱨᱮ ᱥᱤᱞᱮᱵᱟᱥ, ᱪᱷᱩᱛ ᱪᱷᱟᱹᱴᱭᱟᱹᱨ, ᱵᱟᱯᱞᱟ, ᱵᱷᱟᱸᱰᱟᱱ, ᱫᱚᱨᱵᱟᱨ, ᱵᱚᱸᱜᱟ ᱵᱩᱨᱩ, ᱯᱟᱨᱟᱵᱽ ᱯᱩᱱᱟᱹᱭ, ᱮᱱᱮᱡ ᱥᱮᱨᱮᱧ, ᱦᱟᱺᱰᱤ ᱧᱩᱭ ᱢᱮ᱾ ᱱᱩᱠᱩ ᱛᱟᱞᱟᱨᱮ ᱛᱤᱥ ᱦᱚᱸ ᱵᱟᱭ ᱵᱤᱪᱟᱹᱨ ᱯᱮᱨᱮᱡ ᱮᱱᱟ ᱠᱟᱱᱟ ᱥᱮ ᱪᱮᱫ? ᱡᱮ ᱵᱷᱟᱨᱚᱛ ᱥᱚᱨᱠᱟᱨ ᱦᱤᱱᱫᱩ, ᱢᱩᱥᱚᱞᱢᱟᱱ, ᱤᱥᱟᱹᱭ ᱠᱚ ᱞᱮᱠᱟ ᱟᱵᱚ ᱪᱮᱛᱟᱱ ᱫᱷᱚᱨᱚᱢ ᱨᱮᱭᱟᱜ ᱞᱟᱭᱥᱮᱱᱥ, ᱦᱳᱭ, ᱤᱱᱟᱹ ᱞᱟᱹᱴᱩ ᱫᱚ ᱨᱮᱠᱚᱨᱰᱟ᱾ ᱯᱨᱚᱢᱟᱱ ᱯᱚᱛᱨᱚ ᱵᱟᱭ ᱮᱢᱟ ᱵᱚᱱ